ᱤᱱᱟᱹᱜᱤᱧ ᱢᱮᱛᱟᱫ ᱫᱮᱭᱟ᱾ ᱟᱫᱚ ᱱᱤᱛᱚᱜ ᱚᱸᱰᱮᱱ ᱠᱚ ᱟᱹᱰᱤ ᱠᱚ ᱢᱩᱥᱠᱤᱞ ᱟᱠᱟᱱᱟ᱾ ᱟᱫᱚ ᱤᱱᱟᱹ ᱞᱮᱠᱟᱛᱤᱧ ᱢᱮᱱᱟ, ᱱᱚᱜᱼᱚᱭ ᱱᱤᱛᱚᱜ ᱡᱟᱦᱟᱸ ᱜᱚᱢᱠᱮ ᱛᱤᱱᱟᱹᱜ ᱥᱮᱫᱟᱭ ᱠᱷᱚᱱᱮ ᱢᱮᱱᱟ, ᱚᱱᱟ ᱜᱮ ᱦᱩᱭᱩᱜ ᱠᱟᱱᱟ᱾ ᱟᱨ ᱟᱵᱚ ᱢᱟ ᱵᱟᱵᱚᱱ ᱧᱮᱞ, ᱢᱟᱱᱮ, ᱩᱨᱩᱢ ᱫᱟᱲᱮᱭᱟᱜ ᱠᱟᱱᱟ ᱠᱟᱛᱷᱟ ᱠᱚ, ᱱᱮᱛᱟ ᱱᱤᱛᱤ ᱵᱟᱵᱚᱱ ᱴᱷᱤᱠᱟᱹ ᱫᱟᱲᱮᱭᱟᱜ ᱠᱟᱱᱟ, ᱚᱠᱚᱭ ᱱᱮᱛᱟ ᱪᱮᱫ ᱞᱮᱠᱟᱭ ᱦᱟᱥᱟ ᱵᱷᱟᱥᱟᱭ ᱵᱟᱧᱪᱟᱣᱮᱫ, ᱚᱠᱚᱭ ᱫᱚᱭ ᱟᱹᱠᱷᱨᱤᱧᱮᱜᱼᱟ᱾ ᱟᱫᱚ ᱤᱱᱟᱹ ᱞᱮᱠᱟᱛᱮ ᱚᱱᱛᱮᱱᱟᱜ ᱠᱷᱚᱵᱚᱨ ᱫᱚ, ᱛᱚ ᱚᱸᱰᱮᱱᱟᱜ ᱦᱟᱞᱟᱛ ᱛᱟᱠᱚ ᱱᱚᱝᱠᱟ ᱢᱮᱱᱟᱜᱼᱟ᱾ ᱟᱫᱚ ᱟᱵᱚ ᱥᱮᱫ ᱞᱮᱠᱟᱛᱮ ᱱᱚᱣᱟ ᱜᱮ ᱥᱩᱱᱤᱞ ᱢᱩᱨᱢᱩ, ᱡᱮᱞᱟ ᱚᱫᱷᱭᱚᱠᱥ, ᱫᱩᱢᱠᱟ, ᱛᱚ ᱱᱩᱭ ᱱᱚᱣᱟᱧ ᱞᱟᱹᱭᱟᱫ ᱫᱮᱭᱟ᱾ ᱛᱚ ᱤᱧ ᱯᱟᱦᱴᱟ ᱥᱮᱫ ᱠᱷᱚᱱ ᱫᱚ ᱱᱤᱭᱟᱹ ᱜᱮ, ᱢᱟ ᱥᱟᱱᱟᱢ ᱠᱚ ᱡᱚᱦᱟᱨ᱾ ᱟᱨ ᱡᱚᱦᱟᱨ᱾ ᱵᱷᱤᱢᱚ, ᱴᱷᱤᱠ ᱜᱮᱢ ᱞᱟᱹᱭ ᱠᱮᱜᱼᱟ᱾ ᱟᱫᱚ ᱟᱹᱰᱤ ᱞᱟᱢᱵᱟ ᱪᱚᱣᱲᱟ ᱨᱤᱯᱳᱨᱴᱤᱝ ᱫᱚ, ᱟᱨ ᱱᱚᱝᱠᱟ ᱫᱚ ᱦᱚᱲ ᱵᱟᱝ ᱪᱮᱫ ᱠᱚ ᱫᱚᱨᱠᱟᱨ ᱪᱮ JMM ᱟᱜ ᱵᱤᱨᱳᱫᱷ ᱛᱮ᱾ ᱩᱱᱠᱩ ᱫᱚ ᱱᱚᱣᱟ ᱞᱟᱹᱭ ᱟᱠᱚ ᱫᱚᱨᱠᱟᱨ ᱡᱮ ᱥᱚᱨᱠᱟᱨ ᱜᱮ ᱠᱟᱹᱨᱠᱷᱟᱱᱟ ᱠᱷᱟᱫᱟᱱ ᱰᱮᱢ ᱫᱚᱭ ᱵᱮᱱᱟᱣᱟ᱾ ᱟᱨ ᱥᱚᱨᱠᱟᱨ ᱫᱚᱭ ᱚᱠᱚᱭ ᱠᱟᱱᱟ? ᱥᱤᱵᱩ ᱥᱚᱨᱮᱱ, ᱦᱮᱢᱟᱱᱛ ᱥᱚᱨᱮᱱ, ᱱᱩᱠᱤᱱ ᱜᱮ ᱱᱚᱣᱟ ᱠᱷᱟᱫᱟᱱ ᱫᱚᱠᱤᱱ ᱟᱹᱜᱩᱭᱮᱫᱼᱟ᱾ ᱱᱩᱠᱤᱱ ᱜᱮ ᱢᱮᱛᱟ ᱠᱤᱱ ᱯᱮ ᱪᱮ ᱠᱷᱟᱫᱟᱱ ᱟᱞᱚ ᱠᱤᱱ ᱟᱹᱜᱩᱭ ᱢᱟ᱾ ᱵᱟᱥ, ᱱᱤᱱᱟᱹᱜ ᱜᱮ ᱞᱟᱹᱭ ᱫᱚᱨᱠᱟᱨ᱾ ᱟᱫᱚ ᱠᱟᱹᱴᱤᱡ ᱰᱤᱯᱞᱳᱢᱮᱴᱤᱠᱟᱞᱤ ᱜᱟᱞᱢᱟᱨᱟᱣ ᱫᱚᱨᱠᱟᱨ, ᱦᱚᱲ ᱵᱩᱡᱷᱟᱹᱣ ᱫᱚᱨᱠᱟᱨ᱾ ᱵᱟᱠᱷᱟᱱ ᱱᱩᱠᱩ ᱢᱩᱨᱩᱠ ᱢᱟᱹᱡᱷᱤ ᱫᱚ ᱪᱮᱫ ᱠᱚ ᱵᱩᱡᱷᱟᱹᱣᱟ? ᱟᱨᱮ, ᱱᱩᱠᱩ ᱥᱮᱸᱜᱮᱞ ᱣᱟᱞᱟ ᱟᱞᱮ JMM ᱠᱷᱤᱞᱟᱯ ᱨᱮ ᱨᱚᱲ ᱠᱚ ᱪᱮᱫ ᱞᱮᱠᱟᱱᱟ? ᱟᱫᱚ ᱱᱚᱣᱟ ᱠᱚ ᱪᱮᱫᱚᱜ ᱫᱚᱨᱠᱟᱨ᱾ ᱴᱷᱤᱠ ᱜᱮᱭᱟ᱾ ᱟᱪᱪᱷᱟ, ᱴᱷᱤᱠ ᱜᱮᱭᱟ, ᱛᱟᱵᱚ ᱤᱧ ᱥᱮᱫ ᱠᱷᱚᱡ ᱱᱤᱛ ᱫᱚ ᱢᱤᱫ ᱵᱟᱨ ᱠᱟᱛᱷᱟ, ᱰᱷᱮᱨ ᱞᱟᱢᱵᱟ ᱪᱚᱣᱲᱟ ᱫᱚ ᱵᱟᱝᱟ, ᱠᱷᱟᱴᱚ ᱛᱮᱜᱮ᱾ ᱟᱵᱚ ᱟᱹᱫᱤᱵᱟᱹᱥᱤ ᱟᱨ ᱟᱹᱫᱤᱵᱟᱹᱥᱤ ᱛᱟᱞᱟᱨᱮ ᱥᱟᱱᱛᱟᱞ ᱟᱹᱫᱤᱵᱟᱹᱥᱤ ᱡᱟᱦᱟᱸᱭ ᱡᱮᱛᱮ ᱠᱷᱚᱡ ᱵᱚᱱ ᱰᱷᱮᱨᱟ ᱯᱩᱨᱵᱤ ᱵᱷᱟᱨᱚᱛ ᱨᱮ, ᱟᱵᱚ ᱫᱚ ᱱᱤᱛ ᱟᱵᱚ ᱛᱮᱜᱮ ᱵᱚ ᱜᱩᱡᱩᱜ ᱠᱟᱱᱟ ᱟᱨ ᱵᱚ ᱜᱚᱡ ᱴᱷᱤᱠ ᱟᱠᱟᱱᱟ᱾ ᱟᱨ ᱱᱚᱣᱟ ᱠᱷᱚᱡ ᱵᱟᱧᱪᱟᱜ ᱨᱮᱭᱟᱜ ᱫᱚ ᱢᱤᱫᱴᱟᱝ ᱜᱮ ᱦᱚᱨ, ᱡᱮ ᱪᱮ ᱟᱵᱚ ᱡᱩᱢᱤᱫᱚᱜ ᱛᱮ ᱦᱩᱭᱩᱜᱼᱟ, ᱟᱵᱚ ᱛᱟᱞᱟᱨᱮ ᱵᱟᱹᱲᱤᱡᱟᱜ ᱠᱚ ᱵᱟᱹᱜᱤ ᱛᱮ ᱦᱩᱭᱩᱜᱼᱟ, ᱟᱨ ᱟᱵᱚᱣᱟᱜ ᱦᱟᱥᱟ ᱵᱷᱟᱥᱟ, ᱡᱟᱹᱛᱤ ᱫᱷᱚᱨᱚᱢ ᱠᱚ, ᱨᱳᱡᱽᱜᱟᱨ ᱠᱚ ᱵᱟᱧᱪᱟᱣ ᱦᱩᱭ ᱟᱵᱚᱣᱟ᱾ ᱛᱚ ᱯᱮᱭᱟ ᱯᱷᱳᱠᱟᱥ ᱯᱚᱭᱮᱱᱴ ᱢᱮᱱᱟᱜ, ᱡᱟᱦᱟᱸ ᱥᱠᱩᱞ ᱠᱚᱞᱮᱡᱽ ᱨᱮᱠᱚ ᱯᱟᱲᱦᱟᱣ ᱠᱚᱣᱟ, ᱯᱮᱭᱟ ᱵᱩᱞᱮᱴ ᱯᱚᱭᱮᱱᱴ᱾ ᱯᱟᱹᱦᱤᱞᱟ ᱵᱩᱞᱮᱴ ᱯᱚᱭᱮᱱᱴ ᱫᱚ ᱠᱟᱱᱟ ᱡᱩᱢᱤᱫᱚᱜ, ᱫᱚᱥᱟᱨ ᱵᱩᱞᱮᱴ ᱯᱚᱭᱮᱱᱴ ᱫᱚ ᱠᱟᱱᱟ ᱟᱵᱚ ᱛᱟᱞᱟ ᱨᱮᱭᱟᱜ ᱵᱟᱹᱲᱤᱡᱟᱜ ᱠᱚ ᱵᱟᱹᱜᱤ ᱠᱟᱛᱮ ᱥᱩᱥᱟᱹᱨ ᱪᱮ ᱥᱩᱫᱷᱟᱹᱨ, ᱟᱨ ᱛᱮᱥᱟᱨ ᱵᱩᱞᱮᱴ ᱯᱚᱭᱮᱱᱴ ᱫᱚ ᱠᱟᱱᱟ ᱥᱚᱢᱟᱡᱽ ᱵᱚ ᱵᱟᱧᱪᱟᱣᱟ, ᱢᱟᱱᱮ ᱥᱚᱢᱟᱡᱟᱜ ᱦᱟᱥᱟ ᱵᱷᱟᱥᱟ ᱡᱟᱹᱛᱤ ᱫᱷᱚᱨᱚᱢ ᱠᱚ ᱵᱟᱧᱪᱟᱣ ᱦᱩᱭᱩᱜᱼᱟ᱾ ᱟᱫᱚ ᱱᱚᱰᱮ ᱠᱷᱚᱡ ᱜᱮ ᱱᱚᱣᱟ ᱜᱟᱞᱢᱟᱨᱟᱣ ᱫᱚ ᱢᱟᱲᱟᱝ ᱥᱮᱫ ᱟᱵᱚ ᱛᱷᱚᱲᱟ ᱤᱧ ᱛᱮᱦᱮᱧ ᱵᱩᱡᱷᱟᱹᱣ ᱧᱚᱜ ᱯᱮᱭᱟ᱾ ᱟᱨ ᱚᱱᱟ ᱵᱤᱥᱚᱭ ᱤᱧ ᱚᱞ ᱞᱟᱜᱼᱟ, ᱥᱚᱢᱚᱥᱭᱟ ᱟᱨ ᱥᱚᱢᱟᱫᱷᱟᱱ ᱪᱮᱛᱟᱱ ᱨᱮ ᱥᱩᱠᱥᱢ ᱵᱤᱥᱞᱮᱥᱚᱱ, ᱢᱟᱱᱮ ᱢᱟᱭᱠᱨᱳ ᱮᱱᱟᱞᱤᱥᱤᱥ, ᱮᱠᱫᱚᱢ ᱢᱟᱭᱠᱨᱳᱥᱠᱳᱯ ᱛᱮ ᱱᱚᱣᱟ ᱠᱟᱹᱴᱤᱡ ᱵᱩᱡᱷᱟᱹᱣ ᱫᱚᱨᱠᱟᱨ, ᱵᱟᱰᱟᱭ ᱫᱚᱨᱠᱟᱨ᱾ ᱛᱚ ᱯᱟᱦᱞᱟ ᱯᱚᱭᱮᱱᱴ ᱦᱩᱭᱩᱜ ᱠᱟᱱᱟ ᱡᱩᱢᱤᱫ᱾ ᱛᱚ ᱟᱵᱚᱣᱟᱜ ᱥᱟᱱᱛᱟᱞ ᱥᱚᱢᱟᱡᱽ ᱨᱮ ᱟᱨ ᱵᱟᱹᱠᱤ ᱟᱹᱫᱤᱵᱟᱹᱥᱤ ᱥᱚᱢᱟᱡᱽ ᱨᱮᱦᱚᱸ ᱯᱟᱞᱮ ᱱᱚᱣᱟ ᱡᱩᱢᱤᱫ ᱨᱮᱭᱟᱜ ᱛᱷᱮᱣᱨᱤ ᱟᱨ ᱯᱨᱮᱠᱴᱤᱥ ᱟᱹᱫᱤᱵᱟᱹᱥᱤ ᱥᱚᱢᱟᱡᱽ ᱨᱮ ᱵᱟᱭ ᱛᱟᱦᱮᱸ ᱟᱠᱟᱱᱟ᱾ ᱥᱟᱸᱜᱮ ᱦᱚᱲ ᱡᱟᱣᱨᱟᱜ ᱫᱚ ᱡᱩᱢᱤᱫ ᱫᱚ ᱵᱟᱝ ᱠᱟᱱᱟ᱾ ᱞᱩᱜᱩ ᱵᱩᱨᱩ ᱨᱮ ᱞᱟᱠᱷ ᱞᱟᱠᱷ ᱦᱚᱲᱮᱢ ᱡᱟᱣᱨᱟᱭᱮᱱᱟ, ᱪᱮ ᱰᱟᱸᱰᱵᱩᱥ ᱨᱮ ᱜᱩᱨᱩ ᱧᱮᱯᱮᱞ ᱧᱩᱛᱩᱢ ᱛᱮᱢ ᱡᱟᱣᱨᱟᱭᱮᱱᱟ, ᱪᱮ ᱯᱟᱛᱟ ᱨᱮᱢ ᱡᱟᱣᱨᱟᱭᱮᱱᱟ, ᱦᱟᱴ ᱨᱮᱢ ᱡᱟᱣᱨᱟᱭᱮᱱᱟ, ᱚᱱᱟ ᱫᱚ ᱡᱩᱢᱤᱫ ᱫᱚ ᱵᱟᱝ ᱠᱟᱱᱟ᱾ ᱡᱩᱢᱤᱫ ᱢᱟᱱᱮ ᱫᱚ 10 ᱦᱚᱲ ᱦᱚᱸᱢ ᱡᱩᱢᱤᱫ ᱫᱟᱲᱮᱭᱟᱜᱼᱟ, 1 ᱞᱟᱠᱷ ᱦᱚᱲ ᱦᱚᱸᱢ ᱡᱩᱢᱤᱫ ᱫᱟᱲᱮᱭᱟᱜᱼᱟ, ᱡᱟᱦᱟᱱᱟᱜ ᱩᱫᱽᱫᱮᱥᱥᱚ ᱞᱟᱹᱜᱤᱫ, ᱡᱮ ᱟᱵᱚ ᱵᱚ ᱚᱞ ᱯᱟᱲᱦᱟᱜᱼᱟ, ᱚᱱᱟ ᱞᱟᱹᱜᱤᱫ ᱡᱩᱢᱤᱫ, ᱟᱵᱚᱣᱟᱜ ᱫᱷᱚᱨᱚᱢ ᱵᱚ ᱵᱟᱧᱪᱟᱣᱟ, ᱚᱱᱟ ᱞᱟᱹᱜᱤᱫ ᱡᱩᱢᱤᱫ, ᱚᱱᱠᱟᱱᱟᱜ ᱩᱫᱽᱫᱮᱥᱥᱚ ᱢᱩᱞᱚᱠ ᱡᱩᱢᱤᱫ᱾ ᱛᱚ ᱡᱩᱢᱤᱫ ᱫᱚ ᱮᱦᱚᱵᱚᱜᱼᱟ ᱢᱤᱢᱤᱫᱴᱟᱝ ᱦᱚᱲᱟᱜ ᱵᱚᱦᱚᱜ ᱠᱷᱚᱡ᱾ ᱟᱢᱟᱜ ᱵᱚᱦᱚᱜ ᱨᱮ ᱚᱱᱟ ᱡᱩᱢᱤᱫᱚᱜ ᱨᱮᱭᱟᱜ ᱛᱮᱛᱟᱝ, ᱨᱮᱸᱜᱮᱡ, ᱤᱪᱪᱷᱟ, ᱞᱟᱹᱠᱛᱤ ᱜᱮ ᱵᱟᱹᱱᱩᱜᱼᱟ, ᱤᱱᱟᱹ ᱠᱷᱟᱱ ᱫᱚ ᱵᱟᱢ ᱡᱩᱢᱤᱫᱚᱜᱼᱟ᱾ ᱟᱢ ᱫᱚ ᱮᱴᱟᱜ ᱦᱚᱲ ᱠᱚ ᱞᱮᱠᱟᱜᱮ ᱞᱟᱡ ᱯᱚᱨᱤᱵᱟᱨ ᱟᱨ ᱟᱢᱟᱜ ᱥᱣᱟᱨᱛᱷ ᱞᱟᱹᱜᱤᱫ ᱜᱮ ᱥᱤᱧ ᱧᱤᱫᱟᱹᱢ ᱪᱷᱩᱴᱟᱹᱣ ᱠᱚᱜᱼᱟ᱾ ᱟᱨ ᱡᱩᱢᱤᱫ ᱢᱟᱱᱮ ᱫᱚ ᱥᱟᱸᱜᱮ ᱦᱚᱲᱟᱜ ᱢᱟᱢᱞᱟ ᱠᱟᱱᱟ᱾ ᱢᱤᱫ ᱦᱚᱲ ᱠᱷᱚᱡ ᱰᱷᱮᱨ ᱦᱚᱲ ᱮᱱᱟᱝ ᱮᱢ ᱡᱩᱢᱤᱫ ᱫᱟᱲᱮᱭᱟᱜᱼᱟ᱾ ᱟᱨ ᱰᱷᱮᱨ ᱦᱚᱲ ᱫᱚ ᱟᱯᱱᱟ ᱟᱯᱱᱤ ᱞᱟᱡ ᱞᱟᱹᱜᱤᱫ ᱮᱢ ᱜᱟᱞᱢᱟᱨᱟᱣ ᱠᱷᱟᱱ ᱵᱟᱢ ᱡᱩᱢᱤᱫ ᱫᱟᱲᱮᱭᱟᱜᱼᱟ᱾ ᱡᱮᱛᱮ ᱦᱚᱲ ᱞᱟᱹᱜᱤᱫ ᱮᱢ ᱜᱟᱞᱢᱟᱨᱟᱣᱟ ᱟᱨ ᱡᱮᱛᱮ ᱦᱚᱲᱟᱜ ᱵᱷᱟᱹᱞᱟᱹᱭ ᱨᱮᱭᱟᱜ ᱠᱟᱛᱷᱟ ᱛᱟᱦᱮᱱᱟ, ᱛᱚᱵᱮ ᱮᱱᱟᱝ ᱮᱢ ᱡᱩᱢᱤᱫ ᱫᱟᱲᱮᱭᱟᱜᱼᱟ᱾ ᱟᱫᱚ ᱟᱵᱚ ᱟᱹᱫᱤᱵᱟᱹᱥᱤ ᱪᱮ ᱥᱟᱱᱛᱟᱞ ᱠᱚᱣᱟᱜ ᱵᱚᱦᱚᱜ ᱨᱮ ᱱᱚᱣᱟ ᱡᱩᱢᱤᱫ ᱨᱮᱭᱟᱜ ᱯᱚᱨᱤᱠᱚᱞᱯᱚᱱᱟ ᱵᱟᱹᱱᱩᱜᱼᱟ᱾ ᱚᱞ ᱯᱟᱲᱦᱟᱣ ᱦᱚᱲ ᱠᱚᱣᱟᱜ ᱵᱚᱦᱚᱜ ᱨᱮᱦᱚᱸ, ᱥᱟᱸᱜᱮ ᱪᱟᱹᱠᱨᱤ ᱡᱤᱣᱤ ᱪᱮ ᱵᱩᱫᱽᱫᱷᱤᱡᱤᱵᱤ ᱠᱚᱣᱟᱜ ᱵᱚᱦᱚᱜ ᱨᱮᱦᱚᱸ, ᱡᱩᱵᱟ ᱪᱷᱟᱛᱨᱚ ᱠᱚᱣᱟᱜ ᱵᱚᱦᱚᱜ ᱨᱮᱦᱚᱸ, ᱟᱨ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱠᱚᱣᱟᱜ ᱵᱚᱦᱚᱜ ᱨᱮᱦᱚᱸ᱾ ᱛᱚ ᱵᱚᱦᱚᱜ ᱨᱮ ᱢᱟᱲᱟᱝ ᱚᱱᱟ ᱡᱩᱢᱤᱫ ᱨᱮᱭᱟᱜ ᱯᱚᱨᱤᱠᱚᱞᱯᱚᱱᱟ ᱵᱮᱱᱟᱣ ᱨᱟᱠᱟᱵ ᱛᱮ ᱦᱩᱭᱩᱜᱼᱟ᱾ ᱫᱚᱥᱟᱨ, ᱟᱵᱚ ᱡᱩᱫᱤ ᱟᱹᱫᱤᱵᱟᱹᱥᱤ ᱥᱟᱸᱜᱮ ᱦᱚᱲ ᱡᱩᱢᱤᱫ ᱨᱮᱭᱟᱜ ᱵᱚ ᱢᱮᱱᱟ, ᱫᱤᱥᱚᱢ ᱡᱩᱢᱤᱫ ᱨᱮᱭᱟᱜ, ᱞᱟᱠᱷ ᱞᱟᱠᱷ ᱦᱚᱲᱟᱜ ᱡᱩᱢᱤᱫ ᱨᱮᱭᱟᱜ ᱠᱟᱛᱷᱟ, ᱥᱮ ᱯᱟᱸᱪ ᱨᱟᱡᱽ, ᱵᱷᱟᱨᱚᱛ ᱡᱟᱠᱟᱛ, ᱫᱷᱟᱹᱨᱛᱤ ᱡᱟᱠᱟᱛ, ᱤᱱᱟᱹ ᱠᱷᱟᱱ ᱫᱚᱥᱟᱨ ᱯᱚᱭᱮᱱᱴ ᱫᱚ ᱦᱩᱭᱩᱜ ᱠᱟᱱᱟ ᱟᱹᱛᱩ᱾ ᱟᱵᱚ ᱟᱹᱫᱤᱵᱟᱹᱥᱤ ᱥᱟᱱᱛᱟᱞ ᱫᱚ ᱟᱹᱛᱩ ᱨᱮᱜᱮ ᱢᱮᱱᱟᱜ ᱵᱚᱣᱟ᱾ ᱠᱤᱪᱷᱩ ᱜᱟᱱ ᱪᱟᱹᱠᱨᱤ ᱱᱚᱠᱨᱤ ᱚᱞᱚᱜ ᱯᱟᱲᱦᱟᱜ ᱠᱟᱨᱚᱱ ᱛᱮ ᱵᱟᱡᱟᱨ ᱠᱚᱨᱮ ᱢᱮᱱᱟᱜ ᱠᱚᱣᱟ, ᱞᱮᱠᱤᱱ ᱟᱵᱚᱣᱟᱜ ᱥᱟᱸᱜᱮ ᱦᱚᱲᱟᱜ ᱵᱟᱥ ᱱᱤᱣᱟᱥ ᱫᱚ ᱟᱹᱛᱩ ᱟᱹᱛᱩ ᱨᱮ᱾ ᱛᱚ ᱟᱹᱛᱩ ᱟᱹᱛᱩ ᱨᱮ ᱱᱚᱣᱟ ᱡᱩᱢᱤᱫ ᱨᱮᱭᱟᱜ ᱠᱚᱱᱥᱮᱯᱴ ᱫᱚ ᱵᱟᱹᱱᱩᱜᱼᱟ᱾ ᱚᱸᱰᱮ ᱫᱚ ᱡᱟᱣᱨᱟ ᱠᱟᱛᱮ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ ᱨᱮᱭᱟᱜ ᱜᱮ ᱠᱚᱱᱥᱮᱯᱴ ᱢᱮᱱᱟᱜᱼᱟ᱾ ᱡᱮᱛᱮ ᱦᱚᱲᱟᱜ ᱵᱷᱟᱹᱞᱟᱹᱭ ᱞᱟᱹᱜᱤᱫ ᱡᱩᱢᱤᱫᱚᱜ ᱨᱮᱭᱟᱜ ᱫᱚ ᱵᱟᱹᱱᱩᱜᱼᱟ᱾ ᱦᱟᱥᱟ ᱵᱷᱟᱥᱟ ᱡᱟᱹᱛᱤ ᱫᱷᱚᱨᱚᱢ ᱠᱚᱨᱮᱱᱟᱜ ᱵᱟᱹᱱᱩᱜᱼᱟ, ᱛᱤᱥ ᱦᱚᱸ ᱵᱟᱭ ᱵᱤᱪᱟᱹᱨ ᱟᱠᱟᱱᱟ᱾ ᱤᱱᱟᱹ ᱠᱷᱟᱱ ᱡᱩᱫᱤ ᱟᱹᱛᱩ ᱟᱹᱛᱩ ᱨᱮᱜᱮ ᱦᱚᱲ ᱵᱟᱠᱚ ᱡᱩᱢᱤᱫᱚᱜᱼᱟ, ᱤᱱᱟᱹ ᱠᱷᱟᱱ ᱫᱤᱥᱚᱢ ᱨᱮ ᱡᱩᱢᱤᱫ ᱵᱮᱱᱟᱣ ᱢᱟ ᱟᱹᱰᱤ ᱢᱩᱥᱠᱤᱞ ᱜᱮᱭᱟ᱾ ᱢᱟᱱ ᱞᱤᱭᱟ ᱢᱤᱫᱴᱟᱝ ᱡᱤᱞᱟᱹ ᱯᱩᱨᱵᱤ ᱥᱤᱝᱵᱷᱩᱢ, ᱪᱮ ᱡᱷᱟᱲᱜᱨᱟᱢ ᱡᱤᱞᱟᱹ, ᱪᱮ ᱢᱚᱭᱩᱨᱵᱷᱚᱸᱡᱽ ᱡᱤᱞᱟᱹ, ᱱᱚᱣᱟ ᱯᱮᱭᱟ ᱡᱤᱞᱟᱹ ᱨᱮ 1000 ᱜᱟᱱ ᱠᱟᱛᱮ ᱟᱹᱫᱤᱵᱟᱹᱥᱤ ᱥᱟᱱᱛᱟᱞ ᱠᱚᱣᱟᱜ ᱟᱹᱛᱩ ᱢᱮᱱᱟᱜᱼᱟ᱾ ᱛᱚ 1000 ᱟᱹᱛᱩ ᱨᱤᱱ ᱦᱚᱲ ᱠᱚ ᱡᱩᱢᱤᱫ ᱞᱮᱱᱠᱷᱟᱱ ᱟᱨᱟᱢ ᱛᱮ 1 ᱞᱟᱠᱷ ᱦᱚᱲ ᱠᱚ ᱦᱩᱭᱩᱜᱼᱟ᱾ ᱞᱮᱠᱤᱱ ᱢᱤᱫᱴᱟᱝ ᱟᱹᱛᱩ ᱨᱮᱜᱮ ᱛᱚ ᱦᱚᱲ ᱡᱩᱢᱤᱫ ᱵᱟᱹᱱᱩᱜ ᱠᱚᱣᱟ᱾ ᱮᱱᱠᱷᱟᱱ 1000 ᱟᱹᱛᱩ ᱨᱤᱱ ᱦᱚᱲ ᱪᱮᱫ ᱞᱮᱠᱟ ᱨᱮᱠᱚ ᱡᱩᱢᱤᱫᱚᱜᱼᱟ? ᱛᱚ ᱫᱚᱥᱟᱨ ᱯᱨᱚᱵᱞᱮᱢ ᱫᱚ ᱟᱹᱛᱩ ᱟᱹᱛᱩ ᱨᱮ ᱚᱠᱟ ᱨᱮᱦᱚᱸ ᱡᱩᱢᱤᱫ ᱫᱟᱲᱮ ᱪᱮ ᱡᱩᱢᱤᱫ ᱜᱟᱞᱢᱟᱨᱟᱣ, ᱡᱩᱢᱤᱫ ᱯᱨᱮᱠᱴᱤᱥ ᱵᱟᱹᱱᱩᱜᱼᱟ᱾ ᱪᱮᱫᱟᱜ ᱵᱟᱹᱱᱩᱜᱼᱟ? ᱟᱹᱛᱩ ᱨᱤᱱ ᱦᱚᱲ ᱡᱮᱛᱮ ᱦᱚᱲᱟᱜ ᱵᱷᱟᱹᱞᱟᱹᱭ ᱞᱟᱹᱜᱤᱫ ᱛᱮ ᱩᱭᱦᱟᱹᱨ ᱞᱮᱠᱟᱱᱟᱜ ᱩᱱᱠᱩ ᱴᱷᱮᱱ ᱮᱡᱮᱱᱰᱟ ᱵᱟᱹᱱᱩᱜᱼᱟ, ᱵᱷᱤᱡᱚᱱ, ᱢᱤᱥᱚᱱ, ᱮᱠᱥᱚᱱ ᱯᱞᱟᱱ ᱵᱟᱹᱱᱩᱜᱼᱟ᱾ ᱟᱨ ᱡᱮᱛᱮ ᱟᱹᱛᱩ ᱨᱮᱜᱮ ᱱᱚᱜᱼᱚᱭ ᱵᱚ ᱵᱤᱪᱟᱹᱨ ᱠᱮᱫ, ᱢᱟᱨᱮ ᱢᱟᱹᱡᱷᱤ, ᱢᱩᱨᱩᱠ ᱢᱟᱹᱡᱷᱤ, ᱵᱩᱞᱩᱜ ᱢᱟᱹᱡᱷᱤ, ᱱᱩᱠᱩ ᱫᱚ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ, ᱪᱷᱩᱛ ᱪᱷᱟᱹᱴᱭᱟᱹᱨ, ᱵᱟᱯᱞᱟ ᱵᱤᱦᱟ, ᱵᱷᱟᱸᱰᱟᱱ, ᱫᱚᱨᱵᱟᱨ, ᱰᱟᱸᱰᱚᱢ, ᱵᱟᱨᱚᱱ, ᱰᱟᱹᱱ ᱧᱟᱢ, ᱱᱚᱣᱟ ᱠᱚᱜᱮ ᱠᱚ ᱵᱟᱰᱟᱭᱟ᱾ ᱡᱩᱢᱤᱫ ᱠᱟᱛᱮ ᱟᱹᱛᱩ ᱵᱚ ᱵᱟᱧᱪᱟᱣᱟ, ᱚᱱᱟ ᱨᱮᱭᱟᱜ ᱠᱚᱱᱥᱮᱯᱴ ᱵᱟᱹᱱᱩᱜᱼᱟ᱾ ᱛᱚ ᱟᱵᱚ ᱥᱟᱸᱜᱮ ᱟᱹᱫᱤᱵᱟᱹᱥᱤ ᱥᱟᱱᱛᱟᱞ ᱵᱚᱦᱚᱜ ᱨᱮᱜᱮ ᱡᱩᱢᱤᱫ ᱨᱮᱭᱟᱜ ᱠᱚᱱᱥᱮᱯᱴ ᱵᱟᱹᱱᱩᱜᱼᱟ᱾ ᱫᱚᱥᱟᱨ, ᱟᱹᱛᱩ ᱨᱮᱜᱮ ᱡᱩᱢᱤᱫ ᱨᱮᱭᱟᱜ ᱠᱚᱱᱥᱮᱯᱴ ᱵᱟᱹᱱᱩᱜᱼᱟ᱾ ᱟᱨ ᱡᱟᱦᱟᱸ ᱥᱟᱢᱟᱡᱤᱠ ᱵᱮᱵᱚᱥᱛᱷᱟ ᱱᱤᱛ ᱵᱚ ᱢᱮᱱᱮᱜᱼᱟ ᱢᱟᱹᱡᱷᱤ ᱯᱟᱨᱜᱟᱱᱟ ᱵᱮᱵᱚᱥᱛᱷᱟ, ᱚᱸᱰᱮ ᱦᱚᱸ ᱡᱩᱢᱤᱫᱚᱜ ᱨᱮᱭᱟᱜ ᱠᱚᱱᱥᱮᱯᱴ ᱵᱟᱹᱱᱩᱜᱼᱟ᱾ ᱟᱨ ᱫᱤᱥᱚᱢ ᱞᱮᱵᱮᱞ ᱨᱮ ᱡᱩᱢᱤᱫᱚᱜ ᱨᱮᱭᱟᱜ ᱢᱟ ᱵᱤᱞᱠᱩᱞ ᱵᱟᱹᱱᱩᱜ᱾ ᱟᱹᱛᱩ ᱨᱮ ᱢᱟᱹᱡᱷᱤ ᱟᱨ ᱛᱤᱱᱟᱹᱜ ᱜᱟᱱ ᱟᱹᱛᱩ ᱢᱮᱥᱟ ᱠᱟᱛᱮ ᱢᱤᱫᱴᱟᱝ ᱯᱟᱨᱜᱟᱱᱟ, ᱯᱤᱲ ᱯᱟᱨᱜᱟᱱᱟ, ᱜᱷᱟᱴ ᱯᱟᱨᱜᱟᱱᱟ, ᱱᱚᱣᱟ ᱟᱠᱟᱨ ᱛᱮ ᱢᱮᱱᱟᱜ ᱠᱚᱣᱟ᱾ ᱯᱩᱨᱟᱹ ᱡᱤᱞᱟᱹ ᱵᱷᱳᱨ ᱦᱚᱸ ᱱᱩᱠᱩᱣᱟᱜ ᱥᱚᱢᱯᱚᱨᱠ ᱵᱟᱹᱱᱩᱜᱼᱟ, ᱟᱨ ᱮᱴᱟᱜ ᱨᱟᱡᱽ ᱥᱟᱞᱟᱜ ᱢᱟ ᱠᱳᱱᱳ ᱢᱟᱱᱮ ᱢᱚᱛᱞᱚᱵ ᱜᱮ ᱵᱟᱹᱱᱩᱜᱼᱟ᱾ ᱛᱚ ᱤᱱᱟᱹ ᱠᱷᱟᱱ ᱱᱚᱰᱮ ᱦᱚᱸ ᱡᱩᱢᱤᱫᱚᱜ ᱨᱮᱭᱟᱜ ᱯᱚᱨᱤᱠᱚᱞᱯᱚᱱᱟ ᱞᱟᱹᱠᱛᱤ ᱵᱟᱹᱱᱩᱜᱼᱟ᱾ ᱤᱱᱟᱹ ᱠᱷᱟᱱ ᱛᱩᱞᱚᱱᱟᱛᱢᱚᱠ ᱨᱩᱯ ᱛᱮ ᱢᱤᱫᱴᱟᱝ ᱡᱤᱱᱤᱥ ᱟᱵᱚ ᱵᱩᱡᱷᱟᱹᱣ ᱫᱚᱨᱠᱟᱨ, ᱡᱮ ᱫᱤᱠᱩ ᱠᱚ ᱟᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱠᱚ ᱡᱩᱢᱤᱫᱚᱜ ᱠᱟᱱᱟ, ᱟᱨ ᱥᱚᱨᱠᱟᱨ ᱪᱮᱛᱟᱱ ᱨᱮ ᱩᱱᱠᱩ ᱯᱨᱮᱥᱟᱨ, ᱫᱚᱵᱟᱵ ᱠᱚ ᱵᱮᱱᱟᱣ ᱫᱟᱲᱮᱭᱟᱜ ᱠᱟᱱᱟ᱾ ᱪᱟᱦᱮ ᱩᱲᱤᱭᱟ ᱥᱚᱢᱟᱡᱽ ᱦᱩᱭᱩᱜ, ᱵᱟᱝᱜᱟᱞᱤ ᱥᱚᱢᱟᱡᱽ, ᱵᱤᱦᱟᱨᱤ, ᱯᱟᱧᱡᱟᱵᱤ ᱤᱛᱭᱟᱫᱤ ᱤᱛᱭᱟᱫᱤ᱾ ᱟᱫᱚ ᱩᱱᱠᱩ ᱪᱮᱫ ᱞᱮᱠᱟᱛᱮ ᱱᱚᱣᱟ ᱠᱚ ᱫᱟᱲᱮᱭᱟᱜ ᱠᱟᱱᱟ? ᱛᱚ ᱱᱚᱰᱮ ᱛᱷᱚᱲᱟ ᱟᱯᱮ ᱠᱚ ᱢᱤᱫᱴᱟᱝ ᱠᱟᱛᱷᱟ ᱵᱩᱡᱷᱟᱹᱣ ᱫᱚᱨᱠᱟᱨ, ᱡᱮ ᱩᱱᱠᱩ ᱫᱚ ᱥᱟᱢᱟᱡᱤᱠ ᱵᱮᱵᱚᱥᱛᱷᱟ ᱠᱷᱚᱡ ᱰᱷᱮᱨ ᱫᱷᱟᱨᱢᱤᱠ ᱟᱨ ᱨᱟᱡᱽᱱᱤᱛᱤᱠ ᱵᱮᱵᱚᱥᱛᱷᱟ ᱨᱮᱭᱟᱜ ᱜᱚᱲᱚ ᱠᱚ ᱦᱟᱛᱟᱣᱮᱫᱼᱟ᱾ ᱟᱨ ᱟᱵᱚ ᱫᱚ ᱫᱷᱟᱨᱢᱤᱠ ᱟᱨ ᱨᱟᱡᱽᱱᱤᱛᱤᱠ ᱵᱮᱵᱚᱥᱛᱷᱟ ᱨᱮᱭᱟᱜ ᱜᱚᱲᱚ ᱵᱟᱵᱚ ᱦᱟᱛᱟᱣᱮᱫᱼᱟ᱾ ᱚᱱᱟ ᱨᱮᱭᱟᱜ ᱡᱟᱱᱠᱟᱨᱤ ᱜᱮ ᱵᱟᱹᱱᱩᱜᱼᱟ᱾ ᱟᱵᱚ ᱫᱚ ᱥᱟᱢᱟᱡᱤᱠ ᱵᱮᱵᱚᱥᱛᱷᱟ, ᱢᱟᱱᱮ ᱢᱟᱹᱡᱷᱤ ᱯᱟᱨᱜᱟᱱᱟ ᱵᱮᱵᱚᱥᱛᱷᱟ ᱨᱮᱜᱮ ᱵᱚ ᱛᱚᱞ ᱟᱠᱟᱱᱟ᱾ ᱟᱨ ᱛᱚᱞ ᱜᱷᱟᱹᱨᱩ ᱜᱷᱟᱱᱴᱩ, ᱢᱟᱱᱮ ᱚᱱᱟ ᱞᱚᱥᱚᱫ ᱨᱮᱢ ᱛᱷᱟᱹᱞᱤ ᱟᱠᱟᱱ ᱞᱮᱠᱟ ᱛᱷᱟᱹᱞᱤ ᱜᱷᱟᱹᱨᱩ ᱜᱷᱟᱱᱴᱩ ᱢᱮᱱᱟᱜ ᱠᱚᱣᱟ᱾ ᱟᱨ ᱦᱟᱱᱠᱩ ᱫᱚ ᱡᱮᱥᱮ ᱦᱤᱱᱫᱩ ᱫᱷᱚᱨᱚᱢ ᱨᱮᱭᱟᱜ ᱠᱟᱛᱷᱟ ᱵᱚ ᱵᱤᱪᱟᱹᱨ, ᱦᱤᱱᱫᱩ ᱫᱷᱚᱨᱚᱢ ᱨᱮ ᱟᱹᱰᱤᱜᱟᱱ ᱡᱟᱹᱛᱤ ᱥᱚᱢᱟᱡᱽ ᱢᱮᱱᱟᱜ ᱠᱚᱣᱟ, ᱡᱮᱥᱮ ᱥᱤᱰᱩᱞ ᱠᱟᱥᱴ, OBC, forward, ST ᱦᱚᱸ ᱠᱤᱪᱷᱩ ᱜᱟᱱ ᱢᱮᱱᱟᱜ ᱠᱚᱣᱟ᱾ ᱟᱫᱚ ᱱᱩᱠᱩ ᱫᱚ ᱡᱚᱠᱷᱚᱱ ᱦᱤᱱᱫᱩ ᱫᱷᱚᱨᱚᱢ ᱨᱮᱠᱚ ᱵᱚᱞᱚᱭᱮᱱ ᱠᱷᱟᱱ, ᱚᱱᱟ ᱫᱷᱚᱨᱚᱢ ᱪᱟᱛᱚᱢ ᱛᱮ ᱡᱮᱛᱮ ᱠᱚ ᱩᱢᱩᱞᱚᱜ ᱠᱟᱱᱟ᱾ ᱩᱱ ᱡᱚᱦᱚᱜ ᱫᱚ ᱡᱟᱹᱛᱤ ᱟᱠᱟᱨ ᱛᱮᱫᱚ ᱵᱟᱠᱚ ᱧᱮᱯᱮᱞ ᱠᱟᱱᱟ᱾ ᱩᱱᱤ ᱵᱟᱵᱲᱮ ᱵᱚᱸᱜᱟᱭᱟᱭ, ᱩᱱᱤᱜᱮ ᱟᱠᱚᱣᱟᱜ ᱡᱮᱛᱮ ᱞᱮᱠᱟᱱᱟᱜ ᱠᱟᱹᱢᱤ ᱨᱮ ᱢᱟᱨᱜᱚᱫᱚᱨᱥᱚᱱᱮ ᱮᱢᱟ ᱠᱚᱣᱟ, ᱟᱨ ᱩᱱᱤᱭᱟᱜ ᱩᱢᱩᱞ ᱟᱨ ᱪᱟᱛᱚᱢ ᱨᱮᱜᱮ, ᱫᱷᱚᱨᱚᱢ ᱪᱟᱛᱚᱢ ᱨᱮᱜᱮ ᱱᱩᱠᱩ ᱫᱚ ᱡᱩᱢᱤᱫ ᱠᱟᱛᱮ ᱠᱚ ᱛᱟᱦᱮᱱ ᱠᱟᱱᱟ᱾ ᱟᱨ ᱡᱮᱛᱮ ᱫᱷᱚᱨᱚᱢ ᱨᱮᱜᱮ ᱫᱷᱚᱨᱚᱢ ᱨᱤᱱ ᱟᱹᱭᱩᱨᱤᱭᱟᱹ ᱠᱚ ᱵᱟᱰᱟᱭᱟ, ᱵᱷᱟᱨᱚᱛ ᱫᱤᱥᱚᱢ ᱫᱚ ᱯᱨᱚᱡᱟᱛᱚᱱᱛᱨᱚ ᱠᱟᱱᱟ, ᱱᱚᱰᱮ ᱫᱚ ᱵᱷᱳᱴ ᱛᱮᱜᱮ ᱡᱩᱲᱩ ᱧᱟᱢᱚᱜᱼᱟ᱾ ᱤᱱᱟᱹᱠᱷᱟᱱ ᱟᱠᱚᱣᱟᱜ ᱫᱷᱚᱨᱚᱢ ᱫᱚ ᱱᱤᱛ ᱫᱚ ᱨᱟᱡᱽᱱᱤᱛᱤ ᱥᱟᱞᱟᱜ ᱥᱟᱹᱜᱟᱹᱭ ᱠᱚ ᱛᱚᱞ ᱠᱮᱫ᱾ ᱢᱩᱥᱚᱞᱢᱟᱱ ᱦᱚᱸ ᱨᱟᱡᱽᱱᱤᱛᱤ ᱥᱟᱞᱟᱜ ᱥᱟᱹᱜᱟᱹᱭ ᱠᱚ ᱛᱚᱞ ᱠᱮᱜᱼᱟ, ᱠᱷᱨᱤᱥᱴᱟᱱ ᱦᱚᱸ, ᱦᱤᱱᱫᱩ ᱦᱚᱸ᱾ ᱢᱮᱱᱠᱷᱟᱱ ᱟᱵᱚ ᱟᱹᱫᱤᱵᱟᱹᱥᱤ ᱫᱚ ᱮᱠ ᱛᱚ ᱵᱚᱦᱚᱜ ᱨᱮᱦᱚᱸ ᱚᱱᱟ ᱡᱩᱢᱤᱫ ᱨᱮᱭᱟᱜ ᱛᱷᱤᱭᱳᱨᱤ ᱯᱨᱮᱠᱴᱤᱥ ᱵᱟᱹᱱᱩᱜᱼᱟ, ᱟᱛᱩ ᱨᱮᱦᱚᱸ ᱡᱩᱢᱤᱫ ᱨᱮᱭᱟᱜ ᱛᱷᱤᱭᱳᱨᱤ ᱯᱨᱮᱠᱴᱤᱥ ᱵᱟᱹᱱᱩᱜᱼᱟ, ᱟᱨ ᱢᱟᱹᱡᱷᱤ ᱯᱟᱨᱜᱟᱱᱟ ᱵᱮᱵᱚᱥᱛᱷᱟ ᱡᱟᱦᱟᱸ ᱥᱟᱢᱟᱡᱤᱠ ᱠᱟᱱᱟ, ᱱᱚᱰᱮ ᱦᱚᱸ ᱡᱩᱢᱤᱫᱚᱜ ᱨᱮᱭᱟᱜ ᱛᱷᱤᱭᱳᱨᱤ ᱯᱨᱮᱠᱴᱤᱥ ᱵᱟᱹᱱᱩᱜᱼᱟ᱾ ᱟᱨ ᱟᱵᱚᱣᱟᱜ ᱢᱟᱨᱟᱝ ᱰᱤᱥᱮᱰᱵᱷᱟᱱᱴᱮᱡᱽ ᱫᱚ ᱱᱚᱣᱟ ᱠᱟᱱᱟ, ᱟᱵᱚᱣᱟᱜ ᱱᱤᱛ ᱫᱚ ᱫᱷᱚᱨᱚᱢ ᱫᱚ ᱵᱟᱹᱱᱩᱜᱼᱟ᱾ ᱢᱟᱱᱮ ᱡᱟᱦᱟᱸ ᱫᱷᱚᱨᱚᱢ ᱠᱚ ᱢᱮᱛᱟᱜᱼᱟ, ᱟᱵᱚᱣᱟᱜ ᱫᱷᱚᱨᱚᱢ ᱢᱟᱱᱮ ᱫᱚ ᱨᱩᱢᱩᱜ ᱵᱩᱞᱩᱜ, ᱦᱟᱺᱰᱤ ᱧᱩ, ᱯᱟᱹᱣᱨᱟᱹ ᱪᱚᱰᱚᱨ ᱟᱨ ᱰᱟᱹᱱ ᱧᱟᱢ, ᱦᱤᱥᱟᱹ-ᱥᱩᱭᱟᱹ, ᱱᱚᱣᱟ ᱠᱚᱜᱮ ᱟᱵᱚᱣᱟᱜ ᱫᱷᱚᱨᱚᱢ᱾ ᱟᱨ ᱦᱟᱹᱱᱠᱩᱣᱟᱜ ᱫᱷᱚᱨᱚᱢ ᱫᱚ ᱵᱚᱸᱜᱟ ᱵᱩᱨᱩ ᱥᱟᱞᱟᱜ ᱡᱩᱢᱤᱫᱚᱜ ᱟᱨ ᱡᱤᱛᱠᱟᱹᱨᱚᱜ ᱞᱟᱹᱜᱤᱫ ᱨᱟᱡᱽᱱᱤᱛᱤ ᱥᱟᱞᱟᱜ ᱦᱚᱸ ᱥᱟᱹᱜᱟᱹᱭ ᱛᱚᱞ᱾ ᱟᱫᱚ ᱤᱱᱟᱹ ᱠᱷᱟᱱ ᱱᱤᱛ ᱟᱵᱚ ᱟᱹᱰᱤ ᱢᱟᱨᱟᱝ ᱥᱚᱝᱠᱚᱴ ᱨᱮᱵᱚ ᱛᱤᱸᱜᱩᱭᱮᱱᱟ ᱡᱮ ᱟᱵᱚᱣᱟᱜ ᱫᱷᱚᱨᱚᱢ ᱡᱩᱫᱤ ᱵᱟᱵᱚ ᱠᱮᱴᱮᱡᱟ, ᱟᱨ ᱫᱷᱚᱨᱚᱢ ᱢᱟᱱᱮ ᱯᱷᱤᱨ ᱨᱩᱢᱩᱜ ᱵᱩᱞᱩᱜ, ᱰᱟᱸᱰᱚᱢ ᱵᱟᱨᱚᱱ ᱟᱨ ᱰᱟᱹᱱ ᱧᱟᱢ, ᱦᱟᱺᱰᱤ ᱯᱟᱹᱨᱣᱟᱹ ᱪᱚᱰᱚᱨ, ᱚᱱᱟ ᱫᱚ ᱵᱟᱝ ᱠᱟᱱᱟ᱾ ᱫᱷᱚᱨᱚᱢ ᱢᱟᱱᱮ ᱡᱩᱢᱤᱫᱚᱜ, ᱫᱷᱚᱨᱚᱢ ᱢᱟᱱᱮ ᱡᱩᱢᱤᱫ ᱠᱟᱛᱮ ᱨᱟᱡᱽᱱᱤᱛᱤ ᱥᱟᱞᱟᱜ ᱥᱟᱹᱜᱟᱹᱭ ᱛᱚᱞ ᱠᱟᱛᱮ ᱟᱵᱚᱨᱤᱱ ᱦᱚᱲ ᱡᱤᱛᱠᱟᱹᱨ ᱠᱚ ᱟᱨ ᱟᱵᱚᱨᱤᱱ ᱦᱚᱲ ᱮᱴᱟᱜ ᱫᱷᱚᱨᱚᱢ ᱠᱚ ᱥᱮᱫ ᱟᱞᱚ ᱠᱚ ᱥᱮᱱᱚᱜ ᱢᱟ, ᱚᱱᱟ ᱨᱮᱭᱟᱜ ᱠᱟᱹᱢᱤ ᱦᱚᱨᱟ ᱠᱚ᱾ ᱟᱨ ᱫᱷᱚᱨᱚᱢ ᱫᱚᱭ ᱡᱩᱢᱤᱫᱼᱟ, ᱚᱱᱟ ᱵᱤᱪᱟᱹᱨ ᱫᱷᱟᱨᱟ ᱦᱟᱹᱴᱤᱧ ᱦᱩᱭᱩᱜᱼᱟ᱾ ᱟᱫᱚ ᱱᱤᱛ ᱟᱵᱚ ᱱᱚᱣᱟ ᱡᱩᱢᱤᱫᱚᱜ ᱢᱟᱢᱞᱟ ᱨᱮ, ᱟᱨ ᱡᱩᱢᱤᱫ ᱮᱠᱞᱟ ᱫᱚ ᱵᱟᱝᱜᱮ, ᱡᱩᱢᱤᱫ ᱠᱟᱛᱮ ᱡᱤᱛᱠᱟᱹᱨᱚᱜ ᱦᱚᱸᱛᱚ ᱞᱟᱹᱠᱛᱤᱜᱼᱟ᱾ ᱟᱫᱚ ᱚᱱᱟ ᱞᱟᱹᱜᱤᱫ ᱛᱮᱫᱚ ᱟᱵᱚ ᱱᱤᱛ ᱫᱷᱚᱨᱚᱢ ᱟᱹᱰᱤ ᱞᱟᱹᱠᱛᱤ ᱜᱮᱭᱟ, ᱡᱩᱢᱤᱫᱚᱜ ᱞᱟᱹᱜᱤᱫ ᱦᱚᱸ, ᱡᱤᱛᱠᱟᱹᱨᱚᱜ ᱞᱟᱹᱜᱤᱫ ᱦᱚᱸ᱾ ᱟᱨ ᱟᱵᱚᱣᱟᱜ ᱫᱷᱚᱨᱚᱢ ᱨᱮᱜᱮ ᱟᱵᱚᱣᱟᱜ ᱵᱷᱟᱥᱟ, ᱥᱚᱝᱥᱠᱨᱤᱛᱤ ᱟᱨ ᱤᱛᱤᱦᱟᱥ ᱦᱚᱸ ᱢᱮᱱᱟᱜᱼᱟ᱾ ᱟᱵᱚᱣᱟᱜ ᱫᱷᱚᱨᱚᱢ ᱢᱟᱱᱮ ᱯᱨᱚᱠᱨᱤᱛᱤ ᱯᱩᱡᱟᱹ ᱫᱷᱚᱨᱚᱢ᱾ ᱟᱨ ᱚᱱᱠᱟᱜᱮ ᱡᱚᱠᱷᱚᱱ ᱵᱚ ᱡᱩᱢᱤᱫᱚᱜᱼᱟ, ᱤᱱᱟᱹᱠᱷᱟᱱ ᱨᱟᱡᱽᱱᱤᱛᱤ ᱥᱟᱞᱟᱜ ᱦᱚᱸ ᱥᱟᱹᱜᱟᱹᱭ ᱛᱚᱞ ᱦᱩᱭᱩᱜᱼᱟ᱾ ᱟᱨ ᱱᱚᱰᱮ ᱫᱚ ᱨᱟᱡᱽᱱᱤᱛᱤ ᱢᱟᱱᱮ ᱫᱚ ᱱᱚᱣᱟ ᱯᱟᱨᱴᱤ ᱪᱮ ᱚᱱᱟ ᱯᱟᱨᱴᱤ ᱫᱚ ᱵᱟᱝ᱾ ᱨᱟᱡᱽᱱᱤᱛᱤ ᱢᱟᱱᱮ ᱡᱟᱦᱟᱸᱭ ᱯᱟᱨᱴᱤ ᱜᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱡᱤᱛᱠᱟᱹᱨ ᱨᱮ ᱜᱚᱲᱚ ᱟᱵᱚᱣᱟᱭ, ᱩᱱᱤ ᱯᱟᱨᱴᱤ ᱵᱚ ᱜᱚᱲᱚ ᱫᱟᱲᱮᱭᱟᱭᱟ᱾ ᱟᱨ ᱟᱵᱚᱣᱟᱜ ᱢᱮᱱ ᱠᱟᱛᱮ ᱡᱟᱦᱟᱸᱭ ᱯᱟᱨᱴᱤ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱡᱟᱭᱜᱟ ᱨᱮ ᱟᱹᱠᱷᱨᱤᱧᱟᱭ, ᱩᱱᱤ ᱫᱚ ᱪᱮᱫ ᱞᱮᱠᱟᱨᱮ ᱟᱵᱚᱣᱟᱜ? ᱛᱚ ᱠᱟᱛᱷᱟ ᱫᱚ ᱱᱚᱰᱮ ᱱᱚᱣᱟ ᱦᱤᱡᱩᱜ ᱠᱟᱱᱟ ᱡᱮ ᱟᱵᱚᱣᱟᱜ ᱥᱟᱢᱟᱡᱤᱠ ᱵᱮᱵᱚᱥᱛᱷᱟ ᱨᱮᱫᱚ ᱡᱩᱢᱤᱫᱚᱜ ᱨᱮᱭᱟᱜ ᱛᱷᱤᱭᱳᱨᱤ ᱯᱨᱮᱠᱴᱤᱥ ᱵᱟᱭ ᱛᱟᱦᱮᱸ ᱟᱠᱟᱱᱟ ᱡᱩᱜᱽ ᱡᱩᱜᱽ ᱠᱷᱚᱱ, ᱟᱨ ᱱᱤᱛ ᱦᱚᱸ ᱵᱟᱹᱱᱩᱜᱼᱟ᱾ ᱚᱸᱰᱮ ᱫᱚ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱧᱟᱢ ᱨᱮᱭᱟᱜ ᱠᱟᱛᱷᱟ ᱜᱮ ᱢᱮᱱᱟᱜᱼᱟ, ᱦᱤᱥᱟᱹ ᱥᱩᱭᱟᱹ ᱢᱮᱱᱟᱜᱼᱟ, ᱟᱨᱦᱚᱸ ᱚᱱᱟ ᱵᱷᱳᱴ ᱠᱤᱨᱤᱧ ᱟᱹᱠᱷᱨᱤᱧ ᱠᱚ᱾ ᱛᱚ ᱤᱧ ᱛᱮᱦᱮᱧᱟᱜ ᱱᱚᱣᱟ ᱜᱟᱞᱢᱟᱨᱟᱣ ᱨᱮ ᱟᱯᱮ ᱱᱚᱣᱟ ᱜᱮ ᱛᱷᱚᱲᱟ ᱪᱮᱫ ᱥᱟᱱᱟᱧ ᱠᱟᱱᱟ᱾ ᱟᱵᱚ ᱴᱷᱮᱱ ᱯᱮᱭᱟ ᱵᱩᱞᱮᱴ ᱯᱚᱭᱮᱱᱴ, ᱡᱩᱢᱤᱫᱚᱜ, ᱵᱟᱹᱲᱤᱡᱟᱜ ᱠᱚ ᱪᱟᱵᱟᱭ, ᱟᱨ